ᱥᱟᱱᱟᱢ ᱠᱚ ᱡᱚᱦᱟᱨ, ᱡᱚᱭ ᱢᱟᱹᱥᱤ᱾ ᱵᱤᱥᱩ ᱵᱤᱸᱫᱷᱭᱟᱱᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱛᱮᱦᱮᱧ ᱵᱤᱥᱮᱥ ᱠᱟᱭᱛᱮ ᱢᱤᱫᱴᱟᱝ ᱱᱚᱝᱠᱟᱱ ᱵᱤᱥᱚᱭ ᱟᱨ ᱟᱯᱮ ᱠᱚ ᱵᱟᱲᱟᱭ ᱦᱚᱪᱚ ᱞᱟᱹᱜᱤᱫ ᱤᱧ ᱦᱮᱡ ᱟᱠᱟᱱᱟ, ᱡᱟᱦᱟᱸᱭ ᱠᱚ ᱞᱟᱦᱟ ᱫᱤᱱ ᱠᱚᱨᱮ ᱢᱤᱫᱴᱟᱝ ᱵᱤᱥᱚᱭ ᱤᱫᱤ ᱠᱟᱛᱮ, ᱡᱟᱦᱟᱸ ᱫᱚ ᱵᱟᱭᱵᱮᱞ ᱨᱚᱲ ᱦᱚᱪᱚᱭᱟᱯᱮ, ᱱᱚᱣᱟ ᱨᱮᱭᱟᱜ ᱥᱤᱨᱤᱡᱽ ᱣᱟᱭᱤᱡᱽ ᱢᱤᱫᱴᱟᱝ ᱵᱷᱤᱰᱤᱭᱳᱧ ᱟᱯᱞᱳᱰᱮᱫ ᱛᱟᱦᱮᱸᱫ, ᱟᱨ ᱚᱱᱟᱨᱮ ᱠᱮᱵᱚᱞ ᱵᱟᱨᱭᱟ ᱵᱷᱤᱰᱤᱭᱳ ᱵᱚᱱ ᱧᱟᱢ ᱠᱟᱜᱼᱟ᱾ ᱢᱮᱱᱠᱷᱟᱱ ᱦᱤᱡᱩᱜ ᱠᱟᱱ ᱫᱤᱱ ᱨᱮ ᱟᱨᱦᱚᱸ ᱱᱚᱣᱟ ᱠᱚ ᱞᱟᱹᱜᱤᱫ ᱛᱮ ᱟᱯᱮ ᱠᱚ ᱥᱯᱮᱥᱟᱞ ᱵᱷᱤᱰᱤᱭᱳ ᱟᱯᱮ ᱯᱮ ᱧᱟᱢᱟ, ᱟᱨ ᱡᱟᱦᱟᱸ ᱫᱚ ᱟᱵᱚ ᱠᱚ ᱵᱟᱰᱟᱭ ᱫᱟᱲᱮᱭᱟᱜ ᱵᱚ ᱡᱮ ᱛᱤᱱᱨᱮ ᱟᱵᱚ ᱠᱚ ᱤᱥᱚᱨᱟᱜ ᱠᱟᱛᱷᱟ ᱵᱚ ᱯᱟᱲᱦᱟᱣᱮᱜᱼᱟ᱾ ᱢᱟᱨᱮ ᱱᱤᱭᱚᱢ ᱟᱨ ᱱᱟᱣᱟ ᱱᱤᱭᱚᱢ ᱵᱟᱨᱭᱟ ᱵᱤᱥᱚᱭ ᱵᱚ ᱧᱮᱞ ᱫᱟᱲᱮᱭᱟᱜ ᱠᱟᱱᱟ, ᱟᱨ ᱚᱸᱰᱮ ᱱᱚᱣᱟ ᱵᱤᱥᱚᱭ ᱦᱚᱸᱵᱚ ᱧᱮᱞᱮᱜᱼᱟ ᱡᱮ ᱛᱤᱱᱨᱮ ᱟᱵᱚ ᱠᱚ ᱯᱟᱲᱦᱟᱣᱮᱜᱼᱟ ᱵᱚ, ᱟᱭᱢᱟ ᱥᱚᱢᱚᱭ ᱠᱚᱱᱯᱷᱤᱭᱩᱡᱽ ᱨᱮᱵᱚ ᱛᱟᱦᱮᱱ ᱠᱟᱱᱟ ᱡᱮ ᱚᱠᱟ ᱫᱚ ᱤᱥᱚᱨ ᱵᱟᱵᱟ ᱤᱧᱮ ᱢᱟᱱᱟᱣ ᱞᱟᱹᱜᱤᱫ ᱮ ᱢᱮᱛᱟ ᱠᱟᱣᱫᱤᱧᱟ ᱟᱨ ᱚᱠᱟ ᱫᱚ ᱵᱟᱝᱟ᱾ ᱟᱨ ᱱᱚᱣᱟ ᱫᱚ ᱢᱤᱫᱴᱟᱝ ᱥᱟᱵᱷᱟᱵᱤᱠ ᱠᱟᱱᱟ ᱡᱮ ᱛᱤᱱᱨᱮ ᱵᱟᱭᱵᱮᱞ ᱵᱚ ᱯᱟᱲᱦᱟᱣᱮᱜᱼᱟ, ᱢᱤᱫᱴᱟᱝ ᱱᱟᱣᱟ ᱵᱤᱥᱣᱟᱥᱤ ᱞᱮᱠᱟᱛᱮ ᱦᱚᱸ ᱱᱚᱣᱟ ᱢᱟᱭᱤᱱᱰ ᱨᱮ ᱦᱤᱡᱩᱜ ᱠᱟᱱᱟ ᱡᱮ ᱛᱮᱦᱮᱧ ᱟᱵᱚ ᱠᱚ ᱪᱮᱫ ᱞᱮᱠᱟᱛᱮ ᱟᱵᱚ ᱤᱥᱚᱨᱟᱜ ᱠᱟᱛᱷᱟ ᱵᱚ ᱵᱟᱰᱟᱭ ᱫᱟᱲᱮᱭᱟᱜᱼᱟ ᱟᱨ ᱚᱠᱟ ᱫᱚ ᱛᱮᱦᱮᱧ ᱵᱚ ᱢᱟᱱᱟᱣᱟ᱾ ᱟᱨ ᱱᱚᱣᱟ ᱜᱮ ᱢᱤᱫᱴᱟᱝ ᱛᱮᱦᱮᱧ ᱞᱟᱹᱭ ᱨᱮᱭᱟᱜ ᱤᱧᱟᱹᱜ ᱩᱫᱽᱫᱮᱥᱥᱚ ᱱᱚᱣᱟ ᱠᱟᱱ ᱛᱤᱧᱟᱹ ᱡᱮ ᱛᱤᱱᱨᱮ ᱟᱵᱚ ᱠᱚ ᱢᱟᱨᱮ ᱱᱤᱭᱚᱢ ᱟᱨ ᱱᱟᱣᱟ ᱱᱤᱭᱚᱢ ᱵᱚ ᱯᱟᱲᱦᱟᱣᱮᱜᱼᱟ, ᱟᱨ ᱩᱱ ᱡᱚᱠᱷᱟ ᱟᱵᱚ ᱠᱚ ᱱᱚᱣᱟ ᱵᱟᱵᱚ ᱵᱟᱰᱟᱭ ᱫᱟᱲᱮᱭᱟᱜ ᱠᱟᱱᱟ ᱡᱮ ᱱᱟᱣᱟ ᱱᱤᱭᱚᱢ ᱫᱚ ᱪᱮᱫ ᱮ ᱥᱚᱫᱚᱨᱮᱜᱼᱟᱭ ᱟᱨ ᱢᱟᱨᱮ ᱱᱤᱭᱚᱢ ᱫᱚ ᱪᱮᱫ ᱮ ᱥᱚᱫᱚᱨᱮᱜᱼᱟᱭ᱾ ᱟᱨ ᱚᱱᱟ ᱞᱟᱹᱜᱤᱫ ᱛᱮ ᱟᱵᱚ ᱥᱟᱱᱟᱢ ᱠᱚ ᱵᱟᱭᱵᱮᱞ ᱨᱮᱭᱟᱜ ᱥᱚᱴᱷᱤᱠ ᱞᱮᱠᱟᱛᱮ ᱥᱴᱟᱰᱤ ᱡᱚᱨᱩᱨᱤ ᱠᱟᱱᱟ᱾ ᱛᱮᱦᱮᱧ ᱡᱩᱫᱤ ᱟᱵᱚ ᱵᱟᱭᱵᱮᱞ ᱥᱚᱴᱷᱤᱠ ᱞᱮᱠᱟᱛᱮ ᱵᱟᱵᱚ ᱯᱟᱲᱦᱟᱣᱟ, ᱟᱨ ᱚᱱᱟ ᱛᱤᱱᱨᱮ ᱵᱟᱭᱵᱮᱞ ᱵᱚ ᱯᱟᱲᱦᱟᱣᱮᱜᱼᱟ, ᱩᱱ ᱡᱚᱠᱷᱟ ᱛᱤᱱᱟᱹᱝ ᱜᱟᱱ ᱢᱮᱡᱚᱨ ᱵᱷᱤᱭᱩ ᱟᱨ ᱚᱱᱟ ᱡᱟᱦᱟᱸ ᱫᱚ ᱚᱵᱡᱟᱨᱵᱷ, ᱧᱮᱞᱚᱜ ᱨᱮᱭᱟᱜ ᱡᱟᱦᱟᱸ ᱱᱚᱡᱚᱨ ᱨᱮᱭᱟᱜ ᱵᱤᱥᱚᱭ ᱠᱟᱱᱟ, ᱚᱱᱟ ᱠᱚ ᱡᱩᱫᱤ ᱵᱟᱵᱚ ᱱᱚᱡᱚᱨᱟ, ᱮᱱᱠᱷᱟᱱ ᱵᱟᱭᱵᱮᱞ ᱥᱟᱹᱦᱤ ᱞᱮᱠᱟᱛᱮ ᱵᱟᱵᱚ ᱵᱩᱡᱷᱟᱹᱣ ᱫᱟᱲᱮᱭᱟᱜᱼᱟ᱾ ᱛᱮᱦᱮᱧ ᱟᱵᱚ ᱠᱚ ᱥᱟᱱᱟᱢ ᱠᱚᱵᱚ ᱵᱟᱰᱟᱭ ᱜᱮᱭᱟ ᱡᱮ ᱛᱤᱱᱨᱮ ᱟᱵᱚ ᱠᱚ ᱢᱟᱨᱮ ᱱᱤᱭᱚᱢ ᱟᱨ ᱱᱟᱣᱟ ᱱᱤᱭᱚᱢ ᱵᱚ ᱯᱟᱲᱦᱟᱣᱮᱜᱼᱟ, ᱟᱭᱢᱟ ᱥᱚᱢᱚᱭ ᱨᱮ ᱱᱚᱣᱟ ᱵᱚ ᱧᱮᱞᱮᱜᱼᱟ ᱡᱮ ᱟᱵᱚ ᱠᱚ ᱢᱟᱨᱮ ᱱᱤᱭᱚᱢ ᱟᱨ ᱱᱟᱣᱟ ᱱᱤᱭᱚᱢ ᱵᱷᱤᱛᱤᱨ ᱨᱮᱭᱟᱜ ᱯᱷᱚᱨᱚᱠ ᱪᱮᱫ ᱠᱟᱱᱟ, ᱱᱚᱣᱟ ᱦᱚᱸ ᱵᱟᱵᱚ ᱵᱩᱡᱷᱟᱹᱣ ᱫᱟᱲᱮᱭᱟᱜ ᱠᱟᱱᱟ᱾ ᱟᱨ ᱱᱚᱣᱟ ᱛᱮᱜᱮ ᱛᱮᱦᱮᱧ ᱟᱭᱢᱟ ᱥᱚᱢᱚᱭ ᱨᱮ ᱟᱵᱚ ᱠᱚ ᱟᱵᱚᱣᱟᱜ ᱢᱟᱹᱥᱤ ᱥᱚᱢᱟᱡᱽ ᱨᱮ ᱫᱩᱠ ᱨᱮᱭᱟᱜ ᱠᱟᱛᱷᱟ ᱛᱮᱦᱮᱧ ᱟᱵᱚ ᱠᱚᱵᱚ ᱧᱮᱞ ᱫᱟᱲᱮᱭᱟᱜ ᱠᱟᱱᱟ ᱡᱮ ᱢᱟᱹᱥᱤ ᱥᱚᱢᱟᱡᱽ ᱨᱮ ᱱᱤᱱᱟᱹᱜ ᱯᱨᱚᱠᱟᱨ ᱟᱵᱚ ᱠᱚ ᱥᱚᱢᱯᱨᱚᱫᱟᱭ, ᱰᱤᱱᱚᱢᱤᱱᱮᱥᱚᱱ ᱨᱮᱵᱚ ᱵᱷᱟᱜᱽ ᱟᱠᱟᱱᱟ, ᱡᱟᱦᱟᱸ ᱫᱚ ᱟᱭᱢᱟ ᱥᱚᱢᱚᱭ ᱨᱮ ᱦᱚᱲ ᱠᱚᱣᱟᱜ ᱱᱚᱡᱚᱨ ᱨᱮ ᱛᱮᱦᱮᱧ ᱟᱵᱚ ᱠᱚ ᱟᱞᱟᱜᱽ ᱞᱮᱠᱟ ᱵᱚ ᱧᱮᱞᱚᱜᱚᱜ ᱠᱟᱱᱟ᱾ ᱟᱨ ᱚᱱᱟ ᱞᱟᱹᱜᱤᱫ ᱛᱮ ᱛᱮᱦᱮᱧ ᱱᱚᱣᱟ ᱜᱮ ᱜᱟᱹᱞᱛᱤ ᱠᱟᱱᱟ ᱡᱮ ᱛᱮᱦᱮᱧ ᱤᱥᱚᱨᱟᱜ ᱠᱟᱛᱷᱟ ᱥᱚᱴᱷᱤᱠ ᱞᱮᱠᱟᱛᱮ ᱟᱵᱚ ᱵᱟᱭᱵᱮᱞ ᱛᱤᱱ ᱨᱮᱵᱚ ᱯᱟᱲᱦᱟᱣᱮᱜᱼᱟ, ᱵᱟᱵᱚ ᱵᱩᱡᱷᱟᱹᱣᱮᱜᱼᱟ᱾ ᱟᱨ ᱚᱱᱟ ᱜᱮ ᱟᱹᱞᱤᱧᱟᱜ ᱠᱩᱨᱩᱢᱩᱴᱩ ᱠᱟᱱᱟ, ᱡᱮᱢᱚᱱ ᱵᱟᱭᱵᱮᱞ ᱪᱮᱫ ᱮ ᱨᱚᱲᱮᱜᱼᱟ, ᱚᱱᱟ ᱜᱮᱵᱚ ᱵᱩᱡᱷᱟᱹᱣ ᱢᱟ, ᱢᱮᱱᱠᱷᱟᱱ ᱰᱤᱱᱚᱢᱤᱱᱮᱥᱚᱱ ᱵᱟᱝᱢᱟ ᱛᱮᱦᱮᱧ ᱡᱟᱦᱟᱸ ᱥᱚᱝᱥᱛᱷᱟ ᱪᱮᱫ ᱮ ᱥᱤᱠᱷᱟᱹᱣ ᱟᱵᱚᱱ ᱠᱟᱱᱟ, ᱚᱱᱟ ᱫᱚ ᱵᱟᱝᱟ᱾ ᱟᱨ ᱚᱱᱟᱜᱮ ᱟᱹᱞᱤᱧᱟᱜ ᱠᱩᱨᱩᱢᱩᱴᱩ ᱠᱟᱱᱟ, ᱟᱨ ᱡᱮᱢᱚᱱ ᱤᱥᱚᱨᱟᱜ ᱠᱟᱛᱷᱟ ᱥᱚᱴᱷᱤᱠ ᱞᱮᱠᱟ ᱵᱚ ᱵᱩᱡᱷᱟᱹᱣ ᱢᱟ, ᱟᱨ ᱚᱱᱟ ᱦᱚᱸ ᱪᱮᱫ ᱞᱮᱠᱟᱛᱮ, ᱡᱮᱢᱚᱱ ᱥᱟᱹᱨᱤᱭᱟᱜ ᱫᱚ ᱪᱮᱫ ᱮ ᱥᱚᱫᱚᱨᱮᱜᱼᱟ ᱟᱨ ᱱᱟᱣᱟ ᱱᱤᱭᱚᱢ ᱥᱟᱹᱨᱤᱜᱮ ᱪᱮᱫ ᱮ, ᱛᱮᱦᱮᱧ ᱡᱮᱛᱮ ᱵᱮᱲᱮ ᱡᱤᱥᱩ ᱢᱟᱹᱥᱤ ᱨᱮ ᱢᱮᱱᱟᱜ ᱵᱚᱣᱟ ᱟᱨ ᱱᱟᱣᱟ ᱛᱟᱹᱨᱤ ᱨᱮ ᱢᱮᱱᱟᱜ ᱵᱚᱣᱟ, ᱵᱟᱝᱢᱟ ᱛᱮᱦᱮᱧ ᱫᱟᱭᱟ ᱛᱟᱹᱨᱤ ᱨᱮ ᱢᱮᱱᱟᱜ ᱵᱚᱣᱟ ᱟᱨ ᱱᱟᱣᱟ ᱱᱤᱭᱚᱢ ᱨᱮ ᱵᱤᱥᱮᱥᱤ ᱛᱤᱱ ᱨᱮᱵᱚ ᱞᱟᱹᱭᱚᱜ ᱠᱟᱱᱟ, ᱢᱮᱱᱠᱷᱟᱱ ᱟᱭᱢᱟ ᱥᱚᱢᱚᱭ ᱨᱮ ᱱᱚᱣᱟ ᱦᱚᱸᱵᱚ ᱧᱮᱞᱮᱜᱼᱟ ᱡᱮ ᱟᱵᱚ ᱫᱚ ᱱᱚᱝᱠᱟᱱᱟᱜ ᱵᱤᱥᱚᱭ ᱠᱚᱵᱚ ᱯᱟᱸᱡᱟᱭᱮᱜᱼᱟ, ᱡᱟᱦᱟᱸ ᱵᱤᱥᱚᱭ ᱫᱚ ᱛᱮᱦᱮᱧ ᱢᱟᱨᱮ ᱱᱤᱭᱚᱢ ᱨᱮ ᱢᱮᱱᱟᱜᱼᱟ, ᱡᱟᱦᱟᱸ ᱵᱤᱥᱚᱭ ᱫᱚ ᱥᱯᱮᱥᱟᱞ ᱥᱚᱢᱚᱭ ᱨᱮᱜᱮ ᱟᱨ ᱥᱯᱮᱥᱤᱯᱷᱤᱠ ᱦᱚᱲ ᱠᱚ ᱞᱟᱹᱜᱤᱫ ᱜᱮ, ᱡᱟᱦᱟᱸ ᱫᱚ ᱢᱟᱨᱮ ᱱᱤᱭᱚᱢᱮ ᱨᱚᱲ ᱞᱟᱜ ᱛᱟᱦᱮᱸᱫ ᱟᱨ ᱤᱥᱚᱨ ᱵᱟᱵᱟ ᱱᱚᱣᱟ ᱦᱩᱠᱩᱢᱮ ᱮᱢᱟᱜ ᱠᱚ ᱛᱟᱦᱮᱸᱫ, ᱡᱟᱦᱟᱸ ᱫᱚ ᱠᱮᱵᱚᱞ ᱤᱥᱨᱟᱭᱮᱞ ᱦᱚᱲ ᱠᱚ ᱞᱟᱹᱜᱤᱫ ᱛᱮ᱾ ᱟᱨ ᱚᱱᱟ ᱵᱮᱵᱚᱥᱛᱷᱟ, ᱚᱱᱟ ᱟᱹᱱ, ᱚᱱᱟ ᱨᱮᱭᱟᱜ ᱦᱩᱠᱩᱢ ᱟᱵᱚ ᱠᱚ ᱟᱹᱰᱤ ᱜᱟᱱ ᱥᱚᱢᱚᱭ ᱨᱮ ᱟᱵᱚᱣᱟᱜ ᱡᱤᱵᱚᱱ ᱨᱮ ᱞᱟᱹᱜᱩ ᱠᱚᱨᱚᱱᱮᱜᱼᱟ ᱵᱚ᱾ ᱟᱨ ᱚᱱᱟᱜᱮ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱡᱟᱦᱟᱸ ᱞᱮᱠᱟ ᱞᱟᱦᱟ ᱵᱷᱤᱰᱤᱭᱳ ᱠᱚᱨᱮ ᱟᱯᱮ ᱟᱹᱱ ᱵᱟᱵᱚᱫ ᱛᱮ ᱢᱤᱫ ᱵᱟᱨ ᱵᱷᱤᱰᱤᱭᱳ ᱯᱮ ᱧᱮᱞ ᱟᱠᱟᱫ, ᱚᱸᱰᱮ ᱱᱚᱣᱟ ᱦᱚᱸ ᱞᱤᱧ ᱥᱚᱫᱚᱨ ᱟᱠᱟᱫᱼᱟ ᱡᱮ ᱪᱮᱫ ᱞᱮᱠᱟ ᱛᱮᱦᱮᱧ ᱟᱹᱱ ᱟᱨ ᱫᱟᱭᱟ ᱵᱷᱤᱛᱤᱨ ᱨᱮᱭᱟᱜ ᱯᱷᱚᱨᱚᱠ ᱪᱮᱫ ᱠᱟᱱᱟ᱾ ᱛᱮᱦᱮᱧ ᱢᱟᱹᱥᱤ ᱨᱮ ᱦᱮᱡ ᱠᱟᱛᱮ ᱟᱵᱚ ᱫᱟᱭᱟ ᱛᱮᱵᱚ ᱵᱟᱧᱪᱟᱣ ᱟᱠᱟᱱᱟ, ᱢᱟᱹᱥᱤ ᱨᱮᱵᱚ ᱯᱟᱹᱛᱭᱟᱹᱜ ᱠᱟᱱ ᱠᱷᱟᱹᱛᱤᱨ ᱛᱮ ᱛᱮᱦᱮᱧ ᱫᱟᱭᱟ ᱛᱮᱵᱚ ᱵᱟᱧᱪᱟᱣ ᱟᱠᱟᱱᱟ᱾ ᱢᱮᱱᱠᱷᱟᱱ ᱛᱮᱦᱮᱧ ᱟᱹᱰᱤ ᱫᱩᱠ ᱨᱮᱭᱟᱜ ᱠᱟᱛᱷᱟ, ᱛᱮᱦᱮᱧ ᱡᱮᱛᱮ ᱵᱮᱲᱮ ᱟᱵᱚ ᱫᱟᱭᱟ ᱛᱮᱵᱚ ᱵᱟᱧᱪᱟᱜ ᱠᱟᱱᱟ, ᱢᱟᱹᱥᱤ ᱨᱮ, ᱛᱮᱦᱮᱧ ᱢᱟᱹᱥᱤ ᱨᱮ ᱯᱟᱹᱛᱭᱟᱹᱣ ᱠᱟᱛᱮ ᱵᱚ ᱵᱟᱧᱪᱟᱜ ᱠᱟᱱᱟ, ᱩᱱ ᱡᱚᱠᱷᱟ ᱟᱵᱚ ᱠᱚ ᱟᱨᱦᱚᱸ ᱱᱚᱣᱟ ᱵᱚ ᱧᱮᱞᱮᱜᱼᱟ ᱡᱮ ᱟᱵᱚ ᱠᱚ ᱟᱭᱢᱟ ᱥᱚᱢᱚᱭ ᱨᱮ ᱵᱮᱵᱚᱥᱛᱷᱟ ᱯᱟᱞᱚᱱ ᱞᱟᱹᱜᱤᱫ ᱛᱮ ᱟᱭᱢᱟ ᱥᱚᱢᱚᱭ ᱨᱮᱠᱚ ᱡᱳᱨ ᱠᱚ ᱮᱢᱚᱜᱼᱟ᱾ ᱢᱮᱱᱠᱷᱟᱱ ᱫᱩᱠ ᱨᱮᱭᱟᱜ ᱵᱤᱥᱚᱭ ᱱᱚᱣᱟ ᱠᱟᱱᱟ ᱡᱮ ᱛᱮᱦᱮᱧ ᱟᱵᱚ ᱠᱚ ᱵᱮᱵᱚᱥᱛᱷᱟ ᱯᱟᱞᱚᱱ ᱛᱮᱫᱚ ᱵᱟᱭᱵᱮᱞ ᱥᱟᱯᱷᱟ ᱥᱚᱲᱟᱭ ᱞᱟᱹᱭᱮᱜᱼᱟ, ᱟᱵᱚ ᱫᱚ ᱛᱤᱥ ᱨᱮᱦᱚᱸ ᱫᱷᱟᱨᱢᱤᱠ ᱵᱟᱵᱚ ᱜᱚᱬᱤᱛᱚᱜᱼᱟ᱾ ᱟᱨ ᱱᱚᱣᱟ ᱦᱚᱸᱵᱚ ᱧᱮᱞᱮᱜᱼᱟ ᱡᱮ ᱟᱵᱚ ᱠᱚ ᱛᱮᱦᱮᱧ ᱡᱩᱫᱤ ᱫᱷᱟᱨᱢᱤᱠ ᱠᱚᱵᱚ ᱜᱚᱬᱤᱛᱚᱜ ᱠᱟᱱᱟ, ᱛᱟᱦᱚᱞᱮ ᱛᱮᱦᱮᱧ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱜᱮ ᱤᱥᱥᱚᱨ ᱡᱟᱦᱟᱸᱭ ᱮᱢ ᱟᱠᱟᱫ ᱫᱷᱟᱨᱢᱤᱠᱚᱛᱟ, ᱡᱟᱦᱟᱸ ᱫᱚ ᱛᱮᱦᱮᱧ ᱯᱟᱹᱛᱭᱟᱹᱣ ᱛᱮ ᱟᱵᱚ ᱵᱚ ᱧᱟᱢᱮᱜᱼᱟ, ᱛᱮᱦᱮᱧ ᱯᱟᱹᱛᱭᱟᱹᱣ ᱛᱮ ᱚᱱᱩᱜᱨᱚᱦᱚ ᱦᱚᱛᱮ ᱛᱮ ᱟᱵᱚ ᱫᱚᱵᱚ ᱵᱟᱧᱪᱟᱜ ᱠᱟᱱᱟ᱾ ᱚᱱᱟ ᱥᱟᱞᱟᱜ ᱛᱮ ᱛᱮᱦᱮᱧ ᱡᱤᱥᱩ ᱢᱟᱹᱥᱤᱭᱟᱜ ᱠᱟᱹᱢᱤ, ᱡᱟᱦᱟᱸᱭ ᱠᱟᱹᱢᱤ ᱟᱠᱟᱫ ᱠᱨᱩᱥ ᱠᱟᱴ ᱨᱮᱭᱟᱜ, ᱡᱟᱦᱟᱸ ᱛᱤᱱᱟᱹᱜ ᱜᱮ ᱢᱟᱨᱮ ᱱᱤᱭᱚᱢᱮ ᱥᱚᱫᱚᱨᱮᱫ ᱛᱟᱦᱮᱸᱫ ᱡᱮ ᱢᱟᱨᱮ ᱱᱤᱭᱚᱢ ᱡᱤᱥᱩ ᱢᱟᱹᱥᱤᱭᱮ ᱥᱚᱫᱚᱨᱮᱫ ᱠᱟᱱ ᱛᱟᱦᱮᱸᱫ, ᱡᱟᱦᱟᱸ ᱛᱤᱱᱟᱹᱜ ᱵᱚᱞᱤᱫᱟᱱ ᱯᱨᱚᱛᱷᱟ ᱵᱚ ᱧᱮᱞᱮᱜᱼᱟ, ᱡᱟᱦᱟᱸ ᱛᱤᱱᱟᱹᱜ ᱥᱩᱪᱤᱠᱚᱨᱚᱱ ᱵᱤᱫᱷᱤ ᱵᱚ ᱧᱮᱞᱮᱜᱼᱟ, ᱡᱟᱦᱟᱸ ᱛᱤᱱᱟᱹᱜ ᱵᱟᱨ ᱠᱚ ᱯᱟᱨᱟᱵᱽ ᱠᱚᱵᱚ ᱧᱮᱞᱮᱜᱼᱟ ᱢᱟᱨᱮ ᱱᱤᱭᱚᱢ ᱨᱮᱭᱟᱜ, ᱡᱚᱛᱚ ᱱᱚᱣᱟ ᱫᱚ ᱡᱤᱥᱩ ᱢᱟᱹᱥᱤ ᱜᱮ ᱤᱝᱜᱤᱛᱮ ᱠᱟᱱ ᱛᱟᱦᱮᱸᱫ ᱡᱮ ᱢᱤᱫᱴᱟᱝ ᱦᱤᱞᱳᱜ, ᱢᱤᱫ ᱫᱤᱱ ᱡᱮ ᱡᱤᱥᱩ ᱢᱟᱹᱥᱤ ᱱᱚᱝᱠᱟ ᱟᱡᱟᱜ ᱱᱚᱣᱟ ᱥᱟᱱᱟᱢ ᱠᱚ ᱵᱤᱥᱚᱭ ᱛᱮ ᱢᱤᱫ ᱫᱤᱱ ᱦᱤᱞᱳᱜ ᱟᱨ ᱱᱚᱣᱟ ᱠᱚ ᱥᱟᱱᱟᱢᱟᱜ ᱮ ᱯᱩᱨᱟᱹᱣᱟ᱾ ᱟᱨ ᱚᱱᱟ ᱵᱚ ᱧᱮᱞᱮᱜᱼᱟ ᱡᱮ ᱡᱟᱦᱟᱸ ᱫᱚ ᱚᱱᱟ ᱨᱮᱭᱟᱜ ᱡᱚᱛᱚ ᱵᱤᱫᱷᱤ ᱵᱤᱫᱷᱟᱱ ᱠᱚ ᱩᱱᱤ ᱫᱚ ᱠᱨᱩᱥ ᱠᱟᱴ ᱨᱮ ᱡᱚᱛᱚᱭ ᱠᱷᱤᱞ ᱡᱟᱞᱟᱫ ᱠᱮᱜᱼᱟ᱾ ᱟᱨ ᱚᱱᱟ ᱢᱟᱫᱽᱫᱷᱚᱢ ᱛᱮ ᱟᱵᱚ ᱠᱚᱴᱷᱮᱱ ᱛᱮᱦᱮᱧ ᱟᱵᱚᱣᱟᱜ ᱥᱟᱹᱨᱤ ᱵᱟᱧᱪᱟᱣ ᱡᱟᱦᱟᱸ ᱟᱡ ᱮᱢᱟᱜ ᱵᱚᱱ᱾ ᱢᱮᱱᱠᱷᱟᱱ ᱛᱮᱦᱮᱧ ᱟᱨᱦᱚᱸ ᱵᱚᱱ ᱧᱮᱞᱮᱜᱼᱟ ᱡᱮ ᱟᱭᱢᱟ ᱥᱚᱢᱚᱭ ᱨᱮ ᱟᱵᱚ ᱠᱚ ᱡᱚᱢ ᱧᱩ ᱤᱫᱤ ᱠᱟᱛᱮ ᱨᱮᱦᱚᱸ ᱟᱵᱚ ᱠᱚᱣᱟᱜ ᱵᱤᱫᱷᱤ ᱵᱤᱫᱷᱟᱱ, ᱟᱵᱚ ᱠᱚᱣᱟᱜ ᱢᱚᱱᱰᱚᱞᱤ ᱨᱮ ᱟᱭᱢᱟ ᱵᱤᱥᱣᱟᱥᱤ ᱟᱨ ᱯᱟᱥᱴᱚᱨ ᱠᱚ ᱱᱚᱣᱟ ᱯᱟᱞᱚᱱ ᱞᱟᱹᱜᱤᱫ ᱛᱮᱠᱚ ᱠᱩᱨᱩᱢᱩᱴᱩᱭᱮᱫᱼᱟ ᱟᱨ ᱠᱚ ᱢᱮᱛᱟ ᱵᱚᱱ ᱠᱟᱱᱟ ᱡᱮ ᱱᱚᱣᱟ ᱯᱩᱨᱟᱹᱣ ᱯᱮ ᱢᱮᱱᱛᱮ᱾ ᱢᱮᱱᱠᱷᱟᱱ ᱪᱮᱫ ᱵᱟᱭᱵᱮᱞ ᱱᱚᱣᱟ ᱥᱟᱹᱨᱤ ᱜᱮ ᱞᱟᱹᱭᱮᱜᱼᱟ? ᱱᱚᱣᱟ ᱠᱷᱟᱹᱛᱤᱨ ᱛᱮᱜᱮ ᱡᱮᱢᱚᱱ ᱟᱵᱚ ᱠᱚ ᱥᱟᱹᱨᱤᱭᱟᱜ ᱵᱚ ᱵᱟᱰᱟᱭ ᱫᱟᱲᱮᱭᱟᱜ ᱞᱟᱹᱜᱤᱫ ᱛᱮᱜᱮ ᱵᱟᱭᱵᱮᱞ ᱥᱴᱟᱰᱤ ᱥᱚᱴᱷᱤᱠ ᱞᱮᱠᱟ ᱡᱚᱨᱩᱨᱤ ᱠᱟᱱᱟ᱾ ᱟᱨ ᱚᱱᱟ ᱦᱚᱸ ᱵᱟᱲᱟᱭ ᱫᱚᱨᱠᱟᱨ ᱡᱮ ᱢᱟᱨᱮ ᱱᱤᱭᱚᱢ ᱟᱨ ᱱᱟᱣᱟ ᱱᱤᱭᱚᱢ ᱵᱷᱤᱛᱤᱨ ᱨᱮᱭᱟᱜ ᱯᱷᱚᱨᱚᱠ ᱪᱮᱫ ᱠᱟᱱᱟ᱾ ᱛᱮᱦᱮᱧ ᱟᱭᱢᱟ ᱥᱚᱢᱚᱭ ᱨᱮ ᱥᱚᱴᱷᱤᱠ ᱵᱟᱭᱵᱮᱞ ᱯᱟᱲᱦᱟᱣ ᱨᱮᱭᱟᱜ ᱡᱟᱱᱠᱟᱨᱤ ᱚᱵᱷᱟᱵ ᱛᱮ ᱛᱮᱦᱮᱧ ᱟᱭᱢᱟ ᱥᱚᱢᱚᱭ ᱨᱮ ᱟᱵᱚ ᱠᱚᱵᱚ ᱡᱤᱥᱩ ᱢᱟᱹᱥᱤ ᱨᱮ ᱫᱟᱭᱟ ᱛᱮᱨᱤ ᱨᱮᱵᱚ ᱵᱟᱧᱪᱟᱣ ᱠᱟᱱᱟ ᱛᱮᱦᱮᱧ, ᱢᱮᱱᱠᱷᱟᱱ ᱟᱵᱚ ᱠᱚ ᱟᱨᱦᱚᱸ ᱛᱚᱱᱚᱞ ᱛᱮᱵᱚ ᱪᱟᱞᱟᱜ ᱠᱟᱱᱟ, ᱟᱵᱚ ᱫᱚ ᱵᱚᱱᱰᱮᱡᱽ ᱛᱮᱵᱚ ᱪᱟᱞᱟᱜ ᱠᱟᱱᱟ᱾ ᱟᱨ ᱚᱱᱟᱛᱮ ᱜᱟᱞᱟᱛᱤ ᱯᱩᱛᱷᱤ ᱨᱮ ᱟᱨ ᱯᱟᱣᱩᱞ ᱠᱷᱩᱫ ᱚᱱᱟ ᱠᱚᱭ ᱢᱮᱛᱟ ᱟᱠᱟᱫ ᱠᱚᱣᱟ ᱡᱮ ᱟᱯᱮ ᱫᱚ ᱛᱮᱦᱮᱧ ᱫᱟᱭᱟ ᱛᱮᱯᱮ ᱵᱟᱧᱪᱟᱣ ᱠᱟᱱᱟ, ᱢᱮᱱᱠᱷᱟᱱ ᱟᱨᱦᱚᱸ ᱟᱯᱮ ᱫᱚ ᱜᱚᱞᱟᱢ ᱛᱮᱯᱮ ᱨᱩᱣᱟᱹᱲ ᱠᱟᱱᱟ᱾ ᱚᱱᱟᱛᱮ ᱢᱟᱹᱥᱤ ᱫᱚ ᱟᱯᱮ ᱥᱣᱟᱫᱷᱤᱱ ᱞᱟᱹᱜᱤᱫ ᱮ ᱦᱚᱦᱚ ᱟᱠᱟᱫ ᱯᱮ, ᱢᱮᱱᱠᱷᱟᱱ ᱟᱨᱦᱚᱸ ᱟᱯᱮ ᱫᱚ ᱛᱚᱱᱚᱞ ᱛᱮᱯᱮ ᱪᱟᱞᱟᱜ ᱠᱟᱱᱟ᱾ ᱟᱨ ᱚᱸᱰᱮ ᱢᱤᱫᱴᱟᱝ ᱠᱟᱛᱷᱟ ᱥᱚᱫᱚᱨ ᱟᱠᱟᱱᱟ ᱡᱮ ᱡᱩᱫᱤ ᱛᱮᱦᱮᱧ ᱟᱯᱮ ᱠᱷᱟᱛᱱᱟᱜ ᱯᱮ ᱯᱩᱨᱟᱹᱣᱮᱫ ᱠᱷᱟᱱ, ᱢᱮᱱᱮᱫᱼᱟ ᱥᱟᱱᱟᱢ ᱟᱹᱱ ᱵᱮᱵᱚᱥᱛᱷᱟ ᱟᱯᱮ ᱫᱚ ᱯᱩᱨᱟᱹᱣ ᱯᱮ᱾ ᱪᱮᱫᱟᱜ ᱥᱮ ᱡᱩᱫᱤ ᱢᱤᱫᱴᱟᱝ ᱵᱮᱵᱚᱥᱛᱷᱟ ᱵᱟᱯᱮ ᱯᱩᱨᱟᱹᱣᱮᱫᱼᱟ, ᱢᱮᱱᱠᱷᱟᱱ ᱚᱱᱟ ᱦᱚᱸ ᱤᱥᱚᱨᱟᱜ ᱫᱨᱤᱥᱴᱤ ᱨᱮ ᱟᱯᱮ ᱫᱚᱯᱮ ᱯᱚᱛᱚᱱ ᱟᱠᱟᱱᱟ᱾ ᱟᱨ ᱚᱱᱟ ᱫᱚ ᱞᱟᱹᱭᱮᱫᱼᱟ ᱡᱮ ᱵᱮᱵᱚᱥᱛᱷᱟ ᱵᱟᱝ ᱯᱩᱨᱟᱹᱣ ᱫᱚ ᱢᱤᱫᱴᱟᱝ ᱥᱟᱹᱡᱟᱹᱭ ᱵᱟᱝᱢᱟ ᱫᱚᱱᱰᱚᱭ ᱟᱹᱜᱩᱭᱟ ᱢᱮᱱᱛᱮ᱾ ᱢᱮᱱᱠᱷᱟᱱ ᱛᱮᱦᱮᱧ ᱫᱟᱭᱟ ᱛᱮᱨᱤ ᱨᱮ ᱠᱟᱱ ᱠᱷᱟᱹᱛᱤᱨ ᱛᱮ ᱛᱮᱦᱮᱧ ᱢᱟᱹᱥᱤᱭᱟᱜ ᱫᱟᱭᱟ ᱛᱮ ᱟᱵᱚ ᱵᱚ ᱵᱟᱧᱪᱟᱣ ᱟᱠᱟᱱᱟ᱾ ᱚᱱᱟᱛᱮ ᱵᱮᱵᱚᱥᱛᱷᱟ ᱥᱟᱹᱨᱤᱜᱮ ᱪᱮᱫ ᱮ ᱥᱚᱫᱚᱨᱮᱜᱼᱟᱭ, ᱚᱱᱟ ᱠᱚ ᱡᱩᱫᱤ ᱵᱟᱵᱚ ᱵᱟᱰᱟᱭᱟ, ᱢᱮᱱᱠᱷᱟᱱ ᱥᱟᱹᱨᱤᱜᱮ ᱛᱮᱦᱮᱧ ᱛᱮᱠᱤᱡ ᱨᱮᱱ ᱠᱟᱨᱚᱱ ᱵᱚ ᱦᱩᱭᱩᱜᱼᱟ᱾ ᱟᱨ ᱟᱵᱚ ᱠᱷᱩᱫ ᱛᱮᱵᱚ ᱛᱮᱠᱤᱡᱚᱜᱼᱟ ᱤᱥᱚᱨᱟᱜ ᱠᱟᱛᱷᱟ ᱛᱮᱜᱮ, ᱥᱟᱹᱨᱤᱜᱮ ᱛᱮᱦᱮᱧ ᱚᱠᱟ ᱫᱚ ᱤᱧ ᱢᱟᱱᱟᱣ ᱦᱩᱭᱤᱧᱟ, ᱚᱠᱟ ᱫᱚ ᱵᱟᱝ ᱢᱟᱱᱟᱣ ᱦᱩᱭᱤᱧᱟ᱾ ᱚᱱᱟᱛᱮ ᱫᱩᱞᱟᱹᱲᱤᱭᱟᱹ ᱵᱚᱭᱦᱟ ᱠᱚ, ᱡᱩᱫᱤ ᱱᱚᱣᱟ ᱵᱷᱤᱰᱤᱭᱳ ᱟᱯᱮ ᱯᱮ ᱧᱮᱞᱮᱜᱼᱟ, ᱚᱱᱟᱛᱮ ᱡᱩᱫᱤ ᱱᱚᱣᱟ ᱪᱮᱱᱮᱞ ᱥᱟᱞᱟᱜ ᱛᱮ ᱡᱩᱲᱟᱹᱣ ᱢᱮᱱᱟᱜ ᱯᱮᱭᱟ, ᱟᱨ ᱚᱱᱟᱛᱮ ᱯᱨᱚᱛᱮᱠ ᱵᱷᱤᱰᱤᱭᱳ ᱟᱯᱮ ᱧᱮᱞ ᱛᱟᱵᱚᱱ ᱯᱮ, ᱠᱚᱢ ᱥᱮ ᱠᱚᱢ ᱪᱮᱫᱚᱜ ᱨᱮᱭᱟᱜ ᱨᱤᱠᱟᱹᱭ ᱛᱟᱵᱚᱱ ᱯᱮ ᱡᱮ ᱱᱩᱭ ᱡᱟᱦᱟᱸ ᱫᱚ ᱱᱚᱣᱟ ᱵᱷᱤᱰᱤᱭᱳ ᱞᱮ ᱵᱮᱱᱟᱣᱮᱫᱼᱟ, ᱡᱟᱦᱟᱸ ᱵᱷᱤᱰᱤᱭᱳ ᱨᱮ ᱥᱚᱫᱚᱨᱚᱜ ᱠᱟᱱᱟ, ᱱᱚᱣᱟ ᱡᱮᱢᱚᱱ ᱵᱚ ᱴᱷᱤᱠᱟᱹᱭ ᱢᱟ ᱡᱮ ᱤᱥᱚᱨᱟᱜ ᱠᱟᱛᱷᱟ ᱪᱮᱫ ᱮ ᱥᱚᱫᱚᱨ᱾ ᱦᱤᱡᱩᱜ ᱠᱟᱱ ᱫᱤᱱ ᱨᱮ ᱟᱨᱦᱚᱸ ᱱᱚᱣᱟ ᱠᱚ ᱤᱫᱤ ᱠᱟᱛᱮ ᱰᱤᱴᱮᱞᱥ ᱥᱮ ᱵᱟᱭᱵᱮᱞ ᱚᱠᱟ ᱞᱮᱠᱟ ᱚᱫᱽᱫᱷᱚᱭᱚᱱ ᱦᱩᱭᱩᱜᱼᱟ, ᱵᱟᱭᱵᱮᱞ ᱚᱫᱽᱫᱷᱚᱭᱚᱱ ᱡᱚᱠᱷᱚᱱ ᱚᱠᱟ ᱚᱠᱟ ᱵᱤᱥᱚᱭ ᱠᱚ ᱟᱵᱚ ᱠᱚ ᱧᱮᱞ ᱦᱩᱭᱩᱜᱼᱟ, ᱛᱚᱫᱟᱨᱚᱠ ᱦᱩᱭᱩᱜᱼᱟ, ᱚᱵᱡᱟᱨᱵᱷ ᱦᱩᱭᱩᱜᱼᱟ, ᱚᱱᱟ ᱵᱚ ᱧᱮᱞᱟ᱾ ᱚᱱᱟ ᱥᱟᱞᱟᱜ ᱛᱮ ᱵᱟᱭᱵᱮᱞ ᱨᱮᱭᱟᱜ ᱡᱟᱦᱟᱸ ᱫᱚ ᱜᱨᱟᱢᱟᱴᱤᱠᱟᱞ ᱥᱟᱞᱟᱜ ᱛᱮ ᱟᱭᱢᱟ ᱵᱤᱥᱚᱭ ᱵᱚ ᱧᱮᱞᱟ, ᱡᱟᱦᱟᱸ ᱫᱚ ᱥᱤᱢᱵᱚᱞ ᱞᱮᱠᱟᱛᱮ ᱪᱮᱫ ᱞᱮᱠᱟᱛᱮ ᱚᱱᱟ ᱨᱮᱭᱟᱜ ᱢᱤᱱᱤᱝ ᱪᱮᱫ, ᱟᱨ ᱚᱠᱟ ᱡᱟᱭᱜᱟ ᱨᱮ, ᱟᱨ ᱚᱱᱟ ᱢᱤᱫᱴᱮᱱ ᱟᱹᱰᱤ ᱢᱟᱨᱟᱝ ᱵᱤᱥᱚᱭ ᱟᱨᱦᱚᱸ ᱡᱟᱦᱟᱸ ᱫᱚ ᱟᱭᱢᱟ ᱥᱚᱢᱚᱭ ᱨᱮᱵᱚ ᱦᱤᱲᱤᱧᱟ, ᱡᱮ ᱵᱟᱭᱵᱮᱞ ᱨᱮᱵᱚ ᱧᱮᱞᱟ ᱡᱮ ᱥᱚᱢᱚᱭ ᱨᱮ ᱡᱟᱦᱟᱸ ᱫᱚ ᱥᱚᱢᱚᱭ ᱨᱮᱭᱟᱜ ᱰᱤᱥᱯᱮᱱᱥᱚᱱ ᱡᱟᱦᱟᱸ ᱫᱚᱵᱚ ᱞᱟᱹᱭᱟ, ᱟᱨ ᱚᱱᱟ ᱦᱚᱸ ᱧᱮᱞ ᱵᱟᱵᱚ ᱵᱟᱲᱟᱭᱟ᱾ ᱟᱨ ᱚᱱᱟ ᱞᱟᱹᱜᱤᱫ ᱛᱮ ᱱᱚᱣᱟ ᱠᱚ ᱡᱚᱛᱚ ᱵᱚ ᱵᱟᱲᱟᱭ ᱞᱟᱹᱜᱤᱫ ᱛᱮ ᱠᱷᱟᱱ ᱫᱚ ᱟᱵᱚ ᱠᱚ ᱥᱚᱴᱷᱤᱠ ᱞᱮᱠᱟᱛᱮ ᱵᱟᱭᱵᱮᱞ ᱨᱮᱭᱟᱜ ᱢᱮᱛᱷᱚᱰ ᱯᱟᱲᱦᱟᱣ ᱵᱩᱡᱷᱟᱹᱣ ᱞᱟᱹᱜᱤᱫ ᱛᱮ ᱢᱮᱛᱷᱚᱰ ᱟᱵᱚ ᱠᱚ ᱵᱟᱲᱟᱭ ᱫᱚᱨᱠᱟᱨ ᱠᱟᱱᱟ᱾ ᱚᱱᱟᱛᱮ ᱫᱩᱞᱟᱹᱲᱤᱭᱟᱹ ᱵᱚᱭᱦᱟ ᱠᱚ, ᱡᱩᱫᱤ ᱱᱚᱣᱟ ᱵᱷᱤᱰᱤᱭᱳ ᱟᱯᱮ ᱠᱚᱯᱮ ᱧᱮᱞᱮᱜᱼᱟ, ᱟᱹᱰᱤ ᱟᱹᱰᱤ ᱥᱟᱨᱦᱟᱣᱮᱫ ᱯᱮᱭᱟᱹᱧ, ᱪᱮᱫᱟᱜ ᱥᱮ ᱡᱟᱦᱟᱸ ᱛᱤᱱᱟᱹᱜ ᱯᱮ ᱡᱩᱲᱟᱹᱣ ᱠᱟᱱᱟ ᱟᱨ ᱟᱯᱮ ᱞᱟᱹᱜᱤᱫ ᱛᱮ ᱟᱹᱰᱤ ᱵᱮᱥ ᱵᱤᱥᱚᱭ ᱡᱟᱦᱟᱸ ᱫᱚ ᱟᱨ ᱮᱢᱚᱜ ᱞᱟᱹᱜᱤᱫ ᱛᱮᱞᱤᱧ ᱪᱟᱞᱟᱜ ᱠᱟᱱᱟ᱾ ᱚᱱᱟ ᱥᱟᱶᱛᱮ ᱟᱯᱮ ᱱᱚᱣᱟ ᱦᱚᱸᱯᱮ ᱧᱮᱞ ᱫᱟᱲᱮᱭᱟᱜᱼᱟ, ᱡᱟᱦᱟᱸ ᱱᱟᱣᱟ ᱵᱤᱥᱣᱟᱥᱤ ᱠᱚᱯᱮ ᱡᱩᱲᱟᱹᱣ ᱠᱟᱱᱟ, ᱟᱨ ᱟᱯᱮ ᱠᱚ ᱞᱟᱹᱜᱤᱫ ᱛᱮᱦᱚᱸ ᱡᱮᱢᱚᱱ ᱟᱨ ᱥᱚᱴᱷᱤᱠ ᱞᱮᱠᱟᱛᱮ ᱵᱟᱭᱵᱮᱞ ᱤᱥᱚᱨᱟᱜ ᱠᱟᱛᱷᱟ ᱥᱚᱴᱷᱤᱠ ᱯᱮ ᱵᱩᱡᱷᱟᱹᱣ ᱫᱟᱲᱮᱭᱟᱜᱼᱟ᱾ ᱟᱨ ᱥᱟᱹᱨᱤᱭᱟᱜ ᱫᱚ ᱪᱮᱫ ᱠᱟᱱᱟ? ᱛᱮᱦᱮᱧ ᱟᱭᱢᱟ ᱵᱤᱥᱚᱭ ᱛᱮᱦᱮᱧ ᱢᱟᱹᱥᱤ ᱥᱚᱢᱟᱡᱽ ᱨᱮ ᱟᱵᱚᱣᱟᱜ ᱜᱳᱲᱢᱟᱲ ᱵᱚᱱ ᱧᱮᱞᱮᱜᱼᱟ᱾ ᱥᱤᱠᱷᱱᱟᱹᱛ ᱤᱫᱤ ᱠᱟᱛᱮ ᱟᱭᱢᱟ ᱥᱚᱢᱚᱭ ᱨᱮ ᱢᱤᱫᱴᱮᱱ ᱪᱚᱨᱪ ᱱᱚᱝᱠᱟᱭ ᱞᱟᱹᱭᱮᱜᱼᱟ ᱟᱨ ᱢᱤᱫᱴᱮᱱ ᱪᱚᱨᱪ ᱱᱚᱝᱠᱟᱭ ᱞᱟᱹᱭᱮᱜᱼᱟ, ᱱᱚᱣᱟ ᱵᱚᱱ ᱧᱮᱞᱮᱜᱼᱟ᱾ ᱢᱮᱱᱠᱷᱟᱱ ᱵᱟᱭᱵᱮᱞ ᱪᱮᱫ ᱮ ᱞᱟᱹᱭᱮᱜᱼᱟ, ᱱᱚᱣᱟ ᱟᱵᱚ ᱠᱚ ᱯᱷᱳᱠᱟᱥ ᱫᱚᱨᱠᱟᱨ ᱠᱟᱱᱟ᱾ ᱚᱱᱟ ᱞᱟᱹᱜᱤᱫ ᱛᱮ ᱟᱵᱚᱣᱟᱜ ᱯᱟᱨᱥᱚᱱᱟᱞ ᱟᱵᱚᱣᱟᱜ ᱥᱴᱟᱰᱤ ᱡᱚᱨᱩᱨᱤ ᱠᱟᱱᱟ, ᱡᱮᱢᱚᱱ ᱥᱚᱴᱷᱤᱠ ᱱᱤᱡᱮ ᱛᱮᱵᱚ ᱯᱟᱲᱦᱟᱣ ᱢᱟ ᱟᱨ ᱱᱤᱡᱮ ᱛᱮᱵᱚ ᱵᱩᱡᱷᱟᱹᱣ ᱢᱟ᱾ ᱟᱨ ᱱᱚᱣᱟ ᱜᱮ ᱟᱹᱞᱤᱧᱟᱜ ᱠᱳᱥᱤᱥ ᱠᱟᱱᱟ, ᱪᱮᱥᱴᱟ ᱠᱟᱱᱟ᱾ ᱟᱨ ᱥᱟᱱᱟᱢ ᱠᱚ ᱡᱚᱦᱟᱨ, ᱡᱚᱭ ᱢᱟᱹᱥᱤ᱾ ᱦᱤᱡᱩᱜ ᱠᱟᱱ ᱵᱷᱤᱰᱤᱭᱳ ᱨᱮ ᱟᱨᱦᱚᱸ ᱫᱚᱦᱲᱟ ᱛᱮ ᱟᱯᱮ ᱠᱚ ᱥᱟᱞᱟᱜ ᱧᱟᱯᱟᱢ ᱦᱩᱭᱩᱜᱼᱟ᱾ ᱥᱟᱱᱟᱢ ᱠᱚ ᱡᱚᱦᱟᱨ ᱜᱮ, ᱡᱚᱭ ᱢᱟᱹᱥᱤ᱾